ᱠᱩᱲᱤ ᱩᱯᱩᱨᱩᱢ ᱠᱷᱚᱱᱟᱜ, ᱟᱹᱣᱨᱤ ᱪᱤᱱᱦᱟᱹᱯ ᱠᱷᱚᱱᱟᱜ, ᱟᱢᱨᱮ ᱢᱚᱱᱮᱧ ᱟᱞᱟᱭ ᱠᱟᱫᱮ, ᱟᱢᱨᱮ ᱜᱤᱧ ᱡᱤᱢᱟᱹ ᱠᱟᱫᱮ᱾ ᱟᱢᱨᱮ ᱢᱚᱱᱮᱧ ᱟᱞᱟᱭ ᱠᱟᱫᱮ, ᱟᱢᱨᱮ ᱜᱤᱧ ᱡᱤᱢᱟᱹ ᱠᱟᱫᱮ᱾ ᱟᱹᱣᱨᱤ ᱩᱯᱩᱨᱩᱢ ᱠᱷᱚᱱᱟᱜ, ᱟᱹᱣᱨᱤ ᱪᱤᱱᱦᱟᱹᱯ ᱠᱷᱚᱱᱟᱜ, ᱟᱢᱨᱮ ᱢᱚᱱᱮᱧ ᱟᱞᱟᱭ ᱠᱟᱫᱮ, ᱟᱢᱨᱮ ᱜᱤᱧ ᱡᱤᱢᱟᱹ ᱠᱟᱫᱮ᱾ ᱦᱚ, ᱟᱢᱨᱮ ᱢᱚᱱᱮᱧ ᱟᱞᱟᱭ ᱠᱟᱫᱮ, ᱟᱢᱨᱮ ᱜᱤᱧ ᱡᱤᱢᱟᱹ ᱠᱟᱫᱮ᱾ ᱛᱤᱦᱤᱧ ᱵᱚᱱ ᱧᱮᱞᱟ ᱡᱮ ᱱᱚᱣᱟ ᱵᱷᱤᱰᱤᱭᱳᱧ ᱟᱹᱜᱩ ᱟᱠᱟᱫ ᱛᱟᱵᱚᱱᱟ, ᱡᱟᱦᱟᱸ ᱫᱚ ᱱᱚᱣᱟ ᱟᱵᱚᱣᱟᱜ ᱥᱚᱢᱟᱡᱽ ᱨᱮᱱᱟᱝ ᱵᱟᱯᱞᱟ ᱵᱟᱠᱷᱨᱟ ᱛᱮ᱾ ᱟᱵᱚ ᱵᱚᱱ ᱧᱮᱞᱟ ᱛᱤᱦᱤᱧ ᱱᱚᱣᱟ ᱟᱵᱚᱣᱟᱜ ᱥᱚᱢᱟᱡᱽ ᱨᱮ ᱡᱟᱦᱟᱸ ᱵᱟᱯᱞᱟ ᱵᱤᱦᱟᱹ ᱦᱩᱭᱩᱜ ᱠᱟᱱᱟ, ᱛᱚ ᱱᱚᱣᱟ ᱵᱤᱱᱟᱹ ᱢᱟᱹᱡᱷᱤ ᱯᱟᱨᱜᱟᱱᱟ ᱠᱚᱛᱮ ᱦᱚᱸ ᱵᱟᱯᱞᱟ ᱛᱟᱜᱚᱜ ᱠᱟᱱᱟ᱾ ᱱᱤᱛᱚᱜ ᱟᱵᱚ ᱵᱚᱱ ᱧᱮᱞ ᱫᱟᱲᱮᱭᱟᱜ ᱠᱟᱱ ᱠᱷᱟᱡ, ᱱᱤᱛᱚᱜ ᱡᱟᱦᱟᱸ ᱢᱚᱱᱫᱤᱨ ᱠᱚᱨᱮ ᱵᱟᱯᱞᱟ ᱦᱩᱭᱩᱜ ᱠᱟᱱᱟ ᱢᱤᱫ ᱵᱟᱨ ᱠᱚᱣᱟᱜ, ᱛᱚ ᱢᱚᱱᱫᱤᱨ ᱨᱮᱫᱚ ᱪᱮᱫ ᱢᱟᱹᱡᱷᱤ ᱯᱟᱨᱜᱟᱱᱟ ᱫᱚ ᱵᱟᱭ ᱤᱫᱤ ᱟᱠᱟᱫᱮᱭᱟ? ᱪᱮᱫᱟᱜ ᱡᱮ ᱚᱸᱰᱮ ᱢᱟᱹᱡᱷᱤᱭᱟᱜ ᱵᱟᱹᱱᱩᱜᱼᱟ ᱚᱸᱰᱮ ᱞᱮᱠ ᱵᱮᱫ, ᱛᱚ ᱢᱟᱹᱡᱷᱤ ᱪᱮᱫᱟᱜ ᱤᱫᱤᱭᱮᱭᱟ? ᱚᱸᱰᱮ ᱢᱟ ᱯᱟᱬᱮᱭᱟᱜ ᱞᱮᱠ ᱵᱮᱫ ᱦᱩᱭᱩᱜ ᱠᱟᱱᱟ, ᱯᱟᱬᱮᱭᱟᱜ ᱛᱷᱩᱨᱩ ᱛᱮ ᱵᱟᱯᱞᱟ ᱦᱩᱭᱩᱜ ᱠᱟᱱᱟ, ᱛᱚ ᱚᱸᱰᱮ ᱫᱚ ᱢᱟᱹᱡᱷᱤ ᱫᱚ ᱪᱮᱫᱟᱜ ᱤᱫᱤᱭᱮᱭᱟ? ᱚᱱᱟᱛᱮ ᱚᱸᱰᱮ ᱵᱟᱝ ᱦᱩᱭᱩᱜ ᱠᱟᱱᱟ ᱟᱵᱚᱣᱟᱜ ᱥᱚᱢᱟᱡᱽ ᱨᱮᱱᱟᱝ ᱟᱹᱨᱤᱪᱟᱹᱞᱤ ᱛᱮ ᱵᱟᱯᱞᱟ᱾ ᱟᱨᱦᱚᱸ ᱵᱚᱱ ᱧᱮᱞ ᱫᱟᱲᱮᱭᱟᱜ ᱠᱟᱱ ᱠᱷᱟᱡ ᱱᱚᱰᱮ, ᱡᱟᱦᱟᱸ ᱨᱮᱵᱚᱱ ᱧᱮᱞ ᱠᱷᱟᱡ ᱴᱟᱺᱰᱤ ᱠᱚᱨᱮ ᱦᱚᱸᱠᱚ ᱵᱟᱯᱞᱟ ᱠᱟᱠᱚ ᱠᱟᱱᱟ ᱱᱮᱛᱟᱨ᱾ ᱡᱟᱦᱟᱸᱭ ᱟᱹᱣᱲᱤ ᱵᱟᱹᱣᱲᱤ ᱦᱚᱲ ᱚᱸᱰᱮ ᱡᱩᱢᱟᱹᱣ ᱠᱟᱛᱮ ᱡᱟᱦᱟᱸᱭ ᱠᱩᱲᱤ ᱠᱚᱲᱟ ᱠᱩᱥᱤ ᱠᱚ ᱛᱟᱦᱮᱱ ᱠᱟᱱ ᱠᱷᱟᱡ ᱠᱚ ᱵᱟᱯᱞᱟ ᱠᱟᱠᱚ ᱠᱟᱱᱟ᱾ ᱠᱟᱫᱟ᱾ ᱟᱵᱚᱨᱮᱱ ᱵᱚᱸᱜᱟ ᱵᱩᱨᱩ ᱠᱚᱣᱟᱜ ᱛᱷᱩᱢ ᱫᱟᱲᱮ ᱫᱚ ᱵᱟᱵᱚᱱ ᱧᱟᱢᱟ᱾ ᱟᱨ ᱛᱷᱩᱢ ᱫᱟᱲᱮ ᱵᱟᱵᱚᱱ ᱧᱟᱢᱟ, ᱛᱚᱵᱮ ᱠᱷᱟᱱ ᱟᱵᱚ ᱫᱚ ᱟᱵᱚᱣᱟᱜ ᱥᱚᱢᱟᱡᱽ ᱨᱮᱫᱚ ᱨᱮᱱᱟᱝ ᱠᱟᱛᱷᱟ ᱪᱤᱠᱟ ᱠᱟᱛᱮ ᱵᱚᱱ ᱪᱮᱫᱟ ᱟᱨ ᱵᱚᱱ ᱵᱟᱰᱟᱭᱟ? ᱟᱵᱚ ᱢᱟ ᱥᱟᱱᱟᱢ ᱜᱮ ᱪᱷᱟᱹᱛᱤᱠ ᱠᱚᱣᱟᱜ ᱧᱮᱞ ᱧᱮᱞ ᱛᱮᱵᱚᱱ ᱪᱮᱫ ᱟᱹᱜᱩᱭᱮᱫ ᱠᱟᱱ, ᱟᱨ ᱪᱷᱟᱹᱛᱤᱠ ᱠᱚᱣᱟᱜ ᱧᱮᱞ ᱛᱮ ᱩᱱᱠᱩ ᱪᱮᱫ ᱞᱮᱠᱟ ᱟᱠᱚᱣᱟᱜ ᱥᱚᱢᱟᱡᱽ ᱨᱮᱠᱚ ᱵᱮᱣᱦᱟᱨ ᱫᱟ ᱥᱮᱠᱚ ᱫᱮᱠᱷᱟᱣ ᱫᱟ, ᱚᱱᱠᱟ ᱜᱮ ᱟᱵᱚ ᱦᱚᱸᱵᱚᱱ ᱠᱟᱹᱢᱤᱭᱮᱫᱟ᱾ ᱚᱱᱟᱛᱮ ᱟᱯᱮ ᱡᱚᱛᱚ ᱠᱚᱴᱷᱮᱱ ᱱᱤᱭᱟᱹᱧ ᱢᱮᱱᱟ ᱡᱮ ᱡᱩᱫᱤ ᱟᱵᱚᱣᱟᱜ ᱥᱚᱢᱟᱡᱽ ᱨᱮᱱᱟᱝ ᱟᱹᱨᱤᱪᱟᱹᱞᱤ ᱵᱟᱧᱪᱟᱣ ᱵᱚᱱ ᱢᱮᱱᱟ, ᱛᱚᱵᱮ ᱠᱷᱟᱱ ᱡᱟᱦᱟᱸᱭ ᱜᱮ ᱢᱟᱱ ᱞᱤᱭᱟ ᱱᱤᱛ ᱠᱟᱛᱮ ᱢᱟ ᱠᱩᱲᱤ ᱠᱚᱲᱟ ᱡᱟᱦᱟᱸᱭ ᱜᱮ ᱠᱩᱥᱤ ᱨᱟᱹᱡᱤᱜ ᱟᱠᱚ, ᱛᱚᱵᱮ ᱠᱷᱟᱱ ᱢᱟᱲᱣᱟ ᱞᱟᱛᱟᱨ ᱥᱮ ᱢᱟᱲᱣᱟ ᱠᱟᱛᱮ ᱜᱮ ᱵᱟᱯᱞᱟ ᱦᱩᱭᱩᱜ ᱛᱟᱠᱚ ᱢᱟ᱾ ᱱᱚᱝᱠᱟ ᱢᱚᱱᱫᱤᱨ ᱨᱮ ᱵᱟᱯᱞᱟ ᱥᱮ ᱴᱟᱺᱰᱤ ᱴᱤᱠᱩᱨ ᱥᱮ ᱯᱨᱳᱜᱨᱟᱢ ᱨᱮ ᱫᱮᱠᱷᱟᱣ ᱠᱟᱛᱮ ᱵᱟᱯᱞᱟ, ᱱᱚᱣᱟ ᱠᱚ ᱵᱟᱯᱞᱟ ᱫᱚ ᱵᱟᱹᱜᱤᱭᱟᱯᱮ᱾ ᱵᱟᱝᱠᱷᱟᱱ ᱫᱚ ᱟᱵᱚᱣᱟᱜ ᱥᱚᱢᱟᱡᱽ ᱨᱮᱱᱟᱜ ᱟᱹᱨᱤᱪᱟᱹᱞᱤ ᱡᱚᱛᱚ ᱵᱚᱱ ᱦᱤᱲᱤᱧ ᱪᱟᱵᱟᱭᱟ᱾ ᱟᱨ ᱟᱵᱚᱨᱮᱱ ᱵᱚᱸᱜᱟ ᱵᱩᱨᱩᱣᱟᱜ ᱛᱷᱩᱢ ᱫᱟᱲᱮ ᱦᱚᱸ ᱵᱟᱵᱚᱱ ᱧᱟᱢᱟ᱾ ᱚᱱᱟ ᱛᱮᱜᱮ ᱜᱮ ᱱᱚᱝᱠᱟᱱᱟᱜ ᱵᱟᱯᱞᱟ ᱵᱤᱦᱟᱹ ᱫᱚᱵᱚᱱ ᱵᱟᱹᱜᱤᱭᱟᱜ ᱢᱟ᱾ ᱟᱨ ᱟᱯᱱᱟᱨᱟᱜ ᱪᱮᱫ ᱞᱮᱠᱟ ᱠᱟᱱᱟ, ᱟᱯᱱᱟᱨᱟᱜ ᱥᱚᱢᱟᱡᱽ ᱨᱮᱭᱟᱜ ᱪᱮᱫ ᱞᱮᱠᱟ ᱫᱷᱟᱨᱟ ᱠᱟᱱᱟ, ᱚᱱᱟ ᱫᱷᱟᱨᱟ ᱜᱮᱵᱚᱱ ᱟᱯᱱᱟᱨ ᱢᱟ᱾ ᱟᱨ ᱛᱤᱦᱤᱧ ᱫᱚ ᱱᱚᱝᱠᱟ ᱠᱟᱹᱴᱤᱡ ᱢᱟᱪᱷᱟ ᱜᱮ ᱵᱷᱤᱰᱤᱭᱳᱧ ᱟᱹᱜᱩ ᱟᱠᱟᱫ ᱛᱟᱵᱚᱱᱟ᱾ ᱟᱨ ᱡᱩᱫᱤ ᱟᱯᱮ ᱱᱚᱣᱟ ᱵᱷᱤᱰᱤᱭᱳ ᱨᱮ ᱡᱟᱦᱟᱸ ᱞᱮᱠᱟ ᱜᱮ ᱵᱟᱹᱲᱤᱡ ᱯᱮ ᱵᱩᱡᱷᱟᱹᱣ ᱛᱟᱵᱚᱱᱟ, ᱛᱚᱵᱮ ᱠᱷᱟᱱ ᱫᱟᱭᱟ ᱠᱟᱛᱮ ᱯᱮ ᱤᱠᱟᱹ ᱠᱟᱹᱧᱟ᱾ ᱪᱮᱫᱟᱜ ᱡᱮ ᱡᱚᱛᱚ ᱦᱚᱲ ᱜᱮ ᱵᱮᱥ ᱠᱟᱛᱷᱟ ᱫᱚ ᱵᱟᱵᱚᱱ ᱠᱩᱥᱤᱭᱟᱜᱼᱟ, ᱵᱟᱹᱲᱤᱡ ᱠᱟᱛᱷᱟ ᱜᱮᱵᱚᱱ ᱠᱩᱥᱤᱭᱟᱜᱼᱟ᱾ ᱚᱱᱟ ᱛᱮᱜᱮ ᱟᱯᱮ ᱴᱷᱮᱡ ᱠᱷᱚᱡ ᱤᱧ ᱱᱮᱦᱚᱨᱚᱜ ᱠᱟᱱᱟ, ᱡᱩᱫᱤ ᱡᱟᱦᱟᱸᱭ ᱠᱚ ᱡᱤᱣᱤ ᱨᱮ ᱵᱟᱹᱲᱤᱡ ᱯᱮ ᱵᱩᱡᱷᱟᱹᱣ ᱠᱷᱟᱱ ᱫᱟᱭᱟ ᱠᱟᱛᱮ ᱯᱮ ᱤᱠᱟᱹ ᱠᱟᱹᱧᱟ᱾ ᱟᱨ ᱡᱩᱫᱤ ᱵᱷᱤᱰᱤᱭᱳ ᱯᱮ ᱠᱩᱥᱤᱭ ᱛᱟᱵᱚᱱᱟ, ᱛᱚᱵᱮ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱜᱮ ᱛᱟᱵᱚᱱᱟ, ᱛᱚᱵᱮ ᱠᱷᱟᱱ ᱥᱟᱵᱥᱠᱨᱟᱭᱤᱵ ᱛᱟᱵᱚᱱ ᱯᱮ᱾ ᱢᱟ ᱛᱤᱦᱤᱧ ᱫᱚ ᱢᱟ ᱡᱚᱛᱚ ᱠᱚ ᱢᱩᱪᱟᱹᱫ ᱡᱚᱦᱟᱨ᱾